ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱜᱚᱰ ᱡᱚᱦᱟᱨ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱟᱨ ᱱᱟᱣᱟ ᱥᱤᱨᱤᱡᱽ ᱨᱮ, ᱢᱮᱱᱫᱚ ᱱᱟᱣᱟ ᱟᱠᱷᱲᱟ ᱨᱮ ᱫᱚᱲᱦᱟ ᱛᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱫᱚᱵᱚᱱ ᱮᱛᱚᱦᱚᱵ ᱮᱫᱟ ᱥᱟᱶᱦᱮᱫ ᱟᱠᱷᱲᱟ, ᱡᱟᱦᱟᱸ ᱫᱚ UGC net December 2025 ᱞᱟᱹᱜᱤᱫ ᱡᱚᱥ, ᱢᱮᱱᱫᱚ ᱞᱚᱠᱠᱷᱚ ᱮᱢ ᱠᱟᱛᱮᱫ ᱱᱚᱣᱟ ᱵᱷᱤᱰᱤᱭᱳ ᱫᱚ ᱦᱟᱸᱜ ᱵᱮᱱᱟᱣ ᱦᱩᱭᱩᱜ ᱠᱟᱱᱟ᱾ ᱟᱨ ᱱᱚᱣᱟ ᱫᱚ UGC net paper 2, ᱢᱮᱱᱫᱚ ᱥᱟᱱᱛᱟᱲᱤ ᱥᱟᱵᱡᱮᱠᱴ ᱞᱟᱹᱜᱤᱫ, ᱥᱯᱮᱥᱟᱞ ᱥᱟᱱᱛᱟᱲ ᱥᱟᱵᱡᱮᱠᱴ ᱞᱟᱹᱜᱤᱫ ᱱᱚᱣᱟ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ᱾ ᱥᱟᱱᱟᱢ ᱠᱚ ᱟᱨᱫᱟᱥ, ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱟᱨ ᱡᱟᱦᱟᱸᱭ ᱠᱚ ᱡᱩᱫᱤ ᱟᱯᱮ ᱨᱤᱱ ᱡᱚᱴᱟᱣ ᱠᱚ UGC net ᱠᱚ ᱯᱨᱤᱯᱮᱭᱟᱨᱚᱜ ᱠᱟᱱᱟ, ᱮᱱᱠᱷᱟᱱ ᱩᱱᱠᱩ ᱠᱚᱴᱷᱮᱱ ᱦᱚᱸ ᱵᱷᱮᱡᱟᱭ ᱛᱟᱵᱚᱱ ᱯᱮ, ᱮᱱᱠᱷᱟᱱ ᱩᱱᱠᱩ ᱦᱚᱸᱠᱚ ᱯᱟᱲᱦᱟᱣ ᱫᱟᱲᱮᱭᱟᱜᱼᱟ᱾ ᱱᱚᱣᱟ ᱫᱚ ᱯᱩᱨᱟᱹ ᱯᱷᱨᱤ ᱠᱟᱱᱟ ᱦᱟᱸᱜ, ᱯᱷᱨᱤ ᱚᱯᱷ ᱠᱚᱥᱴ᱾ ᱱᱚᱣᱟ ᱫᱚ ᱯᱷᱨᱤ ᱛᱮᱜᱮ ᱱᱟᱦᱟᱜ ᱵᱚᱱ ᱧᱟᱢᱟ, ᱮᱵᱮᱞᱮᱵᱚᱞ ᱤᱭᱩᱴᱩᱵᱽ ᱪᱮᱱᱮᱞ ᱨᱮ, ᱜᱮᱭᱟᱱ ᱥᱮᱭᱟᱱ ᱤᱭᱩᱴᱩᱵᱽ ᱪᱮᱱᱮᱞ ᱨᱮ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱥᱟᱶᱦᱮᱫ ᱟᱠᱷᱲᱟ ᱠᱞᱟᱥ 1᱾ ᱛᱟᱦᱞᱮ ᱯᱩᱭᱞᱩ ᱨᱮ ᱦᱤᱡᱩᱜ ᱠᱟᱱᱟᱭ ᱡᱟᱦᱟᱸᱭ ᱦᱟᱸᱜ ᱟᱵᱚ ᱵᱚᱱ ᱯᱟᱲᱦᱟᱣᱮᱭᱟ ᱯᱩᱭᱞᱩ ᱨᱮ, ᱩᱱᱤ ᱫᱚ ᱦᱩᱭᱩᱜ ᱠᱟᱱᱟᱭ ᱡᱟᱨᱢᱤᱭᱟᱱ ᱯᱷᱤᱞᱤᱯᱥ᱾ ᱡᱟᱨᱢᱤᱭᱟᱱ ᱯᱷᱤᱞᱤᱯᱥ ᱵᱟᱨᱮᱛᱮ ᱢᱤᱢᱤᱫᱴᱟᱜ ᱛᱮ ᱡᱚᱛᱚ ᱵᱚᱱ ᱵᱟᱲᱟᱭᱟ᱾ ᱡᱟᱨᱢᱤᱭᱟᱱ ᱯᱷᱤᱞᱤᱯᱥ ᱫᱚ ᱦᱩᱭᱩᱜ ᱠᱟᱱᱟᱭ ᱢᱤᱥᱚᱱᱟᱨᱤ, ᱢᱤᱥᱚᱱᱟᱨᱤ ᱨᱤᱱᱤᱡ ᱯᱩᱭᱞᱩ ᱡᱟᱦᱟᱸᱭ ᱫᱚ ᱵᱷᱟᱨᱚᱛ ᱫᱤᱥᱚᱢ ᱛᱮ ᱦᱮᱡ ᱞᱮᱱᱟᱭ᱾ ᱟᱨ ᱵᱷᱟᱨᱚᱛ ᱫᱤᱥᱚᱢ ᱦᱮᱡ ᱠᱟᱛᱮᱫ ᱪᱮᱫ ᱞᱮᱠᱟ ᱫᱷᱚᱨᱚᱢ ᱯᱟᱥᱱᱟᱣ ᱥᱟᱶᱛᱮ ᱟᱵᱚᱣᱟᱜ ᱥᱟᱶᱦᱮᱫ ᱮ ᱪᱟᱨᱪᱟ ᱟᱠᱟᱫᱼᱟᱭ, ᱩᱱᱤᱭᱟᱜ ᱤᱫᱤ ᱠᱟᱛᱮᱫ ᱜᱮ ᱫᱮᱞᱟ ᱛᱮᱦᱮᱧ ᱫᱚ ᱢᱤᱢᱤᱫᱴᱟᱜ ᱛᱮ ᱩᱴᱤ ᱩᱴᱤ ᱵᱚᱱ ᱵᱟᱰᱟᱭ ᱞᱮᱜᱮ᱾ ᱛᱟᱦᱞᱮ ᱯᱩᱭᱞᱩ ᱫᱚ ᱟᱵᱚ ᱵᱚᱱ ᱧᱮᱞᱮᱭᱟ ᱡᱟᱨᱢᱤᱭᱟᱱ ᱯᱷᱤᱞᱤᱯᱥ᱾ ᱛᱟᱦᱞᱮ ᱯᱩᱭᱞᱩ ᱡᱟᱦᱟᱸᱭ ᱟᱵᱚ ᱥᱟᱶᱦᱮᱫ ᱟᱠᱷᱲᱟ ᱨᱮᱵᱚᱱ ᱟᱹᱜᱩ ᱟᱠᱟᱫᱮᱭᱟ, ᱩᱱᱤ ᱫᱚ ᱦᱩᱭᱩᱜ ᱠᱟᱱᱟᱭ ᱡᱟᱨᱢᱤᱭᱟᱱ ᱯᱷᱤᱞᱤᱯᱥ᱾ ᱡᱟᱨᱢᱤᱭᱟᱱ ᱯᱷᱤᱞᱤᱯᱥᱟᱜ ᱡᱟᱱᱟᱢ ᱫᱚ ᱦᱩᱭᱩᱜ ᱠᱟᱱᱟ 5/1/1912 ᱥᱟᱞᱮ ᱨᱮ᱾ ᱛᱟᱦᱞᱮ ᱡᱟᱱᱟᱢ ᱛᱟᱭ ᱫᱚ ᱛᱤᱥ ᱦᱩᱭᱩᱜ ᱠᱟᱱᱟ? ᱡᱟᱱᱟᱢ ᱛᱟᱭ ᱫᱚ ᱦᱩᱭᱩᱜ ᱠᱟᱱᱟ 5/1/1912 ᱥᱟᱞᱮ ᱨᱮ᱾ ᱵᱟᱵᱟ ᱧᱩᱛᱩᱢ ᱛᱟᱦᱮᱸ ᱠᱟᱱᱟ ᱯᱟᱨᱞᱮ ᱯᱷᱤᱞᱤᱯᱥ ᱟᱨ ᱟᱭᱳ ᱧᱩᱛᱩᱢ ᱫᱚ ᱦᱟᱱᱦᱟ ᱛᱟᱦᱮᱸ ᱠᱟᱱᱟ᱾ ᱛᱟᱦᱞᱮ ᱵᱟᱵᱟ ᱧᱩᱛᱩᱢ ᱪᱮᱫ ᱛᱟᱦᱮᱸ ᱠᱟᱱᱟ? ᱯᱟᱨᱞᱮ ᱯᱷᱤᱞᱤᱯᱥ ᱟᱨ ᱟᱭᱳ ᱧᱩᱛᱩᱢ ᱫᱚ ᱦᱟᱱᱦᱟ ᱛᱟᱦᱮᱸ ᱠᱟᱱᱟ᱾ ᱡᱟᱱᱟᱢ ᱫᱚ ᱛᱟᱭ ᱦᱩᱭᱩᱜ ᱠᱟᱱᱟ ᱯᱞᱮᱱᱯᱷᱤᱞᱰ, ᱱᱤᱭᱩ ᱤᱭᱚᱨᱠ, US ᱨᱮ᱾ ᱢᱮᱱᱫᱚ US ᱨᱮᱱᱟᱜ ᱢᱟᱱᱮ ᱫᱚ ᱦᱩᱭᱩᱜ ᱠᱟᱱᱟ ᱤᱭᱩᱱᱟᱭᱴᱮᱰ ᱥᱴᱮᱴ, ᱢᱮᱱᱫᱚ ᱟᱢᱮᱨᱤᱠᱟ ᱨᱮ ᱡᱟᱱᱟᱢ ᱞᱮᱱᱟ᱾ ᱛᱟᱦᱞᱮ ᱡᱟᱨᱢᱤᱭᱟᱱ ᱯᱷᱤᱞᱤᱯᱥ ᱫᱚ ᱚᱠᱟᱨᱮ ᱡᱟᱱᱟᱢ ᱞᱮᱱᱟ? ᱯᱞᱮᱱᱯᱷᱤᱞᱰ ᱡᱟᱭᱜᱟ ᱧᱩᱛᱩᱢ ᱠᱟᱱᱟ, ᱱᱤᱭᱩ ᱤᱭᱚᱨᱠ, ᱱᱚᱣᱟ ᱫᱚ ᱢᱤᱫᱴᱤᱡ ᱵᱟᱡᱟᱨ, ᱟᱨ ᱫᱤᱥᱚᱢ ᱫᱚ ᱦᱩᱭᱩᱜ ᱠᱟᱱᱟ US᱾ US ᱨᱮ ᱱᱩᱭ ᱫᱚ ᱡᱟᱱᱟᱢ ᱞᱮᱱᱟᱭ᱾ ᱤᱭᱩᱱᱤᱵᱷᱟᱨᱥᱤᱴᱤ ᱨᱮ ᱚᱞᱚᱜ ᱡᱚᱦᱚᱜ English General Baptist Mission in India ᱨᱤᱱ ᱯᱟᱥᱴᱟ ᱠᱷᱚᱱ ᱟᱢᱮᱨᱤᱠᱟᱭ ᱥᱮᱱ ᱞᱮᱱᱟ᱾ ᱟᱨ ᱡᱮᱛᱮᱵᱮᱲᱮ ᱡᱟᱦᱟᱸ ᱛᱤᱨᱮ ᱡᱟᱨᱢᱤᱭᱟᱱ ᱯᱷᱤᱞᱤᱯᱥ ᱥᱟᱦᱮᱵᱽ ᱛᱤᱠᱤᱱ ᱤᱭᱩᱱᱤᱵᱷᱟᱨᱥᱤᱴᱤ ᱨᱮᱠᱤᱱ ᱚᱞᱚᱜ ᱛᱟᱦᱮᱸᱫ, ᱤᱱ ᱥᱚᱢᱚᱭ English General Baptist Mission in India ᱯᱟᱥᱴᱟ ᱥᱮᱱ ᱠᱷᱚᱱ ᱟᱢᱮᱨᱤᱠᱟᱭ ᱥᱮᱱ ᱞᱮᱱᱟᱭ᱾ ᱡᱟᱨᱢᱤᱭᱟᱱ ᱯᱷᱤᱞᱤᱯᱥ ᱫᱚ ᱮᱛᱚᱦᱚᱵ ᱛᱷᱚᱠ ᱨᱮ, ᱢᱮᱱᱫᱚ 1936 ᱥᱟᱞᱮ ᱨᱮ ᱟᱢᱮᱨᱤᱠᱟ ᱨᱮᱭᱟᱜ Free Baptist Missionary Society in India ᱯᱟᱦᱴᱟ ᱠᱷᱚᱱ ᱫᱟᱜ ᱦᱚᱨᱛᱮ ᱠᱳᱞᱠᱟᱛᱟᱭ ᱦᱮᱡ ᱞᱮᱱᱟ᱾ ᱢᱮᱱᱫᱚ ᱡᱟᱦᱟᱸ ᱡᱟᱨᱢᱤᱭᱟᱱ ᱯᱷᱤᱞᱤᱯᱥ ᱜᱚᱢᱠᱮ, ᱡᱟᱨᱢᱤᱭᱟᱱ ᱯᱷᱤᱞᱤᱯᱥ ᱥᱟᱦᱮᱵᱽ ᱫᱚ ᱮᱛᱚᱦᱚᱵ ᱛᱷᱚᱠ ᱨᱤᱱᱤᱡ ᱠᱟᱱ ᱛᱟᱦᱮᱱᱟᱭ᱾ ᱟᱨ ᱩᱱᱤ ᱫᱚ 1836 ᱥᱟᱞᱮ ᱨᱮ ᱟᱢᱮᱨᱤᱠᱟ ᱨᱮᱭᱟᱜ Free Baptist Missionary Society in India ᱯᱟᱦᱴᱟ ᱠᱷᱚᱱ ᱫᱟᱜ ᱦᱚᱨ ᱛᱮ, ᱢᱮᱱᱫᱚ ᱡᱟᱦᱟᱡᱽ ᱛᱮ ᱦᱮᱡ ᱞᱮᱱ ᱛᱟᱦᱮᱱᱮ, ᱠᱳᱞᱠᱟᱛᱟ ᱛᱮ ᱦᱮᱡ ᱞᱮᱱ ᱛᱟᱦᱮᱱᱮ᱾ ᱡᱟᱨᱢᱤᱭᱟᱱ ᱯᱷᱤᱞᱤᱯᱥ ᱥᱟᱦᱮᱵᱽ ᱫᱚ ᱯᱮ ᱫᱷᱟᱣ ᱮ ᱵᱟᱯᱞᱟ ᱞᱮᱱ ᱛᱟᱦᱮᱱᱮ᱾ ᱛᱟᱦᱞᱮ ᱡᱟᱨᱢᱤᱭᱟᱱ ᱯᱷᱤᱞᱤᱯᱥ ᱜᱚᱢᱠᱮ ᱫᱚ ᱛᱤᱱᱟᱹᱜ ᱫᱷᱟᱣ ᱵᱟᱯᱞᱟ ᱞᱮᱱᱟᱭ? ᱯᱮ ᱫᱷᱟᱣ ᱮ ᱵᱟᱯᱞᱟ ᱞᱮᱱ ᱛᱟᱦᱮᱸᱫ᱾ ᱯᱩᱭᱞᱩ ᱵᱟᱹᱦᱩ ᱫᱚ 1836 ᱥᱟᱞᱮ ᱨᱮ ᱜᱚᱡ ᱞᱮᱱᱟᱭ᱾ ᱫᱚᱦᱲᱟ ᱫᱚ 1839 ᱥᱟᱞᱮ ᱨᱮ ᱥᱤᱨᱟᱢᱯᱩᱨ ᱠᱷᱚᱱᱮ ᱵᱟᱯᱞᱟ ᱞᱮᱱᱟᱭ, ᱢᱮᱱᱠᱷᱟᱱ ᱨᱩᱣᱟᱹᱛᱮ ᱟᱡ ᱵᱟᱹᱦᱩ ᱫᱚ 1840 ᱥᱟᱞᱮ ᱨᱮ ᱜᱚᱡ ᱮᱱᱟᱭ᱾ ᱤᱱᱟᱹ ᱛᱟᱭᱚᱢ ᱛᱮᱥᱟᱨᱤᱡ ᱮ ᱵᱟᱯᱞᱟ ᱞᱮᱱᱟᱭ ᱟᱨ ᱟᱡ ᱵᱟᱹᱦᱩ ᱫᱚ ᱢᱤᱥᱚᱱᱟᱨᱤ ᱨᱮ ᱛᱟᱦᱮᱸ ᱠᱟᱱᱟᱭ᱾ ᱟᱹᱰᱤᱜᱟᱱ ᱡᱟᱭᱜᱟ ᱠᱤᱱ ᱫᱟᱬᱟ ᱞᱮᱫᱼᱟ, ᱢᱮᱱᱫᱚ ᱠᱚᱴᱚᱠ, ᱥᱚᱢᱵᱚᱞᱯᱩᱨ, ᱵᱟᱞᱮᱥᱚᱨ, ᱡᱚᱞᱮᱥᱚᱨ, ᱥᱤᱨᱟᱢᱯᱩᱨ ᱠᱚᱨᱮ ᱠᱤᱱ ᱠᱟᱹᱢᱤ ᱞᱮᱫᱼᱟ᱾ ᱛᱟᱦᱞᱮ ᱟᱹᱰᱤᱜᱟᱱ ᱡᱟᱭᱜᱟ ᱠᱤᱱ ᱫᱟᱬᱟ ᱞᱮᱫᱼᱟ᱾ ᱚᱱᱟ ᱡᱟᱭᱜᱟ ᱠᱚᱫᱚ ᱦᱩᱭᱩᱜ ᱠᱟᱱᱟ, ᱟᱹᱰᱤᱜᱟᱱ ᱡᱟᱭᱜᱟ ᱫᱟᱬᱟ ᱠᱟᱛᱮ ᱠᱤᱱ ᱠᱟᱹᱢᱤ ᱞᱮᱫᱼᱟ᱾ ᱚᱱᱟ ᱠᱚᱫᱚ ᱦᱩᱭᱩᱜ ᱠᱟᱱᱟ ᱠᱚᱴᱚᱠ, ᱥᱚᱢᱵᱚᱞᱯᱩᱨ, ᱵᱟᱞᱮᱥᱚᱨ, ᱡᱚᱞᱮᱥᱚᱨ, ᱥᱤᱨᱟᱢᱯᱩᱨ᱾ ᱡᱟᱨᱢᱤᱭᱟᱱ ᱯᱷᱤᱞᱤᱯᱥ ᱫᱚ ᱥᱟᱱᱛᱟᱲ ᱢᱤᱥᱚᱱᱟᱨᱤ ᱞᱟᱹᱜᱤᱫ ᱮ ᱦᱮᱡ ᱟᱭ᱾ ᱡᱟᱨᱢᱤᱭᱟᱱ ᱯᱷᱤᱞᱤᱯᱥ ᱫᱚ ᱪᱮᱫ ᱞᱟᱹᱜᱤᱫ ᱦᱮᱡ ᱟᱭ? ᱥᱟᱱᱛᱟᱲ ᱢᱤᱥᱚᱱᱟᱨᱤ ᱞᱟᱹᱜᱤᱫ ᱮ ᱦᱮᱡ ᱟᱭ᱾ ᱟᱨ ᱵᱮᱝᱜᱚᱞ ᱳᱨᱤᱥᱟ ᱵᱟᱯᱴᱤᱥᱴ ᱢᱤᱥᱚᱱ ᱮ ᱵᱮᱨᱮᱫ ᱠᱮᱫᱟᱭ᱾ ᱥᱟᱱᱛᱟᱲ ᱢᱤᱥᱚᱱᱟᱨᱤ ᱞᱟᱹᱜᱤᱫ ᱮ ᱦᱮᱡ ᱟᱭ ᱟᱨ ᱵᱮᱝᱜᱚᱞ ᱳᱨᱤᱥᱟ ᱵᱟᱯᱴᱤᱥᱴ ᱢᱤᱥᱚᱱ ᱮ ᱵᱮᱨᱮᱫ ᱠᱮᱫᱟᱭ᱾ ᱠᱟᱹᱢᱤ ᱮᱦᱚᱵ ᱠᱟᱛᱮᱱ ᱩᱲᱤᱥᱥᱟ ᱨᱮᱭᱟᱜ ᱡᱚᱞᱮᱥᱚᱨ ᱨᱮ ᱥᱟᱱᱛᱟᱲ ᱛᱮᱫᱚ ᱯᱩᱭᱞᱩ ᱤᱛᱩᱱ ᱟᱥᱲᱟ ᱵᱮᱨᱮᱫ ᱠᱮᱫᱟᱭ᱾ ᱢᱮᱱᱫᱚ ᱩᱲᱤᱥᱥᱟ ᱯᱚᱱᱚᱛ ᱨᱮᱭᱟᱜ ᱡᱚᱞᱮᱥᱚᱨ ᱨᱮ ᱥᱟᱱᱛᱟᱲ ᱛᱮᱫᱚ ᱯᱩᱭᱞᱩ ᱤᱛᱩᱱ ᱟᱥᱲᱟ ᱮ ᱵᱮᱨᱮᱫ ᱞᱮᱫᱟᱭ ᱟᱨ ᱵᱮᱝᱜᱚᱞ ᱪᱤᱠᱤ ᱛᱮ ᱥᱟᱱᱛᱟᱲ ᱮ ᱚᱞ ᱮ ᱮᱦᱚᱵ ᱞᱮᱫᱟᱭ ᱟᱨ ᱵᱮᱝᱜᱚᱞ ᱪᱤᱠᱤ ᱛᱮ ᱥᱟᱱᱛᱟᱲ ᱚᱞ ᱮ ᱮᱦᱚᱵ ᱞᱮᱫᱟᱭ᱾ ᱛᱟᱦᱞᱮ ᱡᱟᱨᱢᱤᱭᱟᱱ ᱯᱷᱤᱞᱤᱯᱥ ᱫᱚ ᱥᱟᱱᱛᱟᱲ ᱢᱤᱥᱚᱱᱟᱨᱤ ᱞᱟᱹᱜᱤᱫ ᱦᱮᱡ ᱟᱭ ᱟᱨ ᱵᱮᱝᱜᱚᱞ ᱳᱨᱤᱥᱟ ᱵᱟᱯᱴᱤᱥᱴ ᱢᱤᱥᱚᱱ ᱮ ᱵᱮᱨᱮᱫ ᱠᱮᱫᱟᱭ᱾ ᱟᱨ ᱠᱟᱹᱢᱤ ᱮᱦᱚᱵ ᱠᱟᱛᱮᱱ ᱩᱱᱤ ᱫᱚ ᱩᱲᱤᱥᱥᱟ ᱨᱮᱭᱟᱜ ᱡᱚᱞᱮᱥᱚᱨ ᱨᱮ ᱥᱟᱱᱛᱟᱲ ᱛᱮ ᱯᱩᱭᱞᱩ ᱤᱛᱩᱱ ᱟᱥᱲᱟ ᱵᱮᱨᱮᱫ ᱠᱮᱫᱟᱭ ᱟᱨ ᱵᱮᱝᱜᱚᱞ ᱪᱤᱠᱤ ᱛᱮ ᱥᱟᱱᱛᱟᱲ ᱮ ᱚᱞ ᱮ ᱮᱦᱚᱵ ᱠᱮᱫᱟᱭ᱾ ᱮᱛᱚᱦᱚᱵ ᱫᱚ ᱦᱟᱹᱴᱤᱧ ᱦᱟᱹᱴᱤᱧ ᱛᱮ ᱜᱚᱥᱯᱮᱞ ᱚᱯᱷ ᱢᱮᱛᱷᱤᱭᱩ ᱮ ᱪᱷᱟᱯᱟ ᱠᱮᱫᱟᱭ᱾ 1845 ᱥᱟᱞᱮ ᱨᱮ ᱥᱟᱱᱛᱟᱲ ᱠᱚᱣᱟᱜ ᱢᱤᱫᱴᱟᱝ ᱥᱠᱩᱞ ᱮ ᱵᱮᱨᱮᱫ ᱠᱮᱫᱟᱭ᱾ ᱛᱟᱦᱞᱮ ᱥᱟᱱᱛᱟᱲ ᱠᱚᱣᱟᱜ ᱪᱮᱫ ᱢᱤᱫᱴᱤᱡ ᱮ ᱵᱮᱨᱮᱫ ᱠᱮᱫᱟᱭ? ᱥᱠᱩᱞ᱾ ᱥᱟᱱᱛᱟᱲ ᱠᱚᱣᱟᱜ ᱢᱤᱫᱴᱤᱡ ᱥᱠᱩᱞ ᱮ ᱵᱮᱨᱮᱫ ᱠᱮᱫᱟᱭ ᱟᱨ ᱢᱤᱫᱴᱟᱝ ᱯᱩᱛᱷᱤ ᱮ ᱪᱷᱟᱯᱟ ᱥᱚᱫᱚᱨ ᱠᱮᱫᱟᱭ᱾ ᱯᱩᱛᱷᱤ ᱨᱮᱫᱚ ᱛᱟᱦᱮᱸ ᱠᱟᱱᱟ ᱛᱩᱢᱟᱹᱞ ᱧᱟᱢ ᱢᱟᱨᱮ ᱥᱮᱨᱮᱧ, ᱠᱟᱹᱦᱱᱤ, ᱜᱟᱢ ᱠᱟᱹᱦᱱᱤ ᱮᱢᱟᱱ᱾ 1852 ᱥᱟᱞᱮ ᱨᱮ ᱟᱵᱚ ᱠᱚ ᱞᱟᱹᱜᱤᱫ ᱢᱤᱫᱴᱟᱝ ᱯᱷᱚᱨᱢᱤᱝ ᱠᱚᱞᱚᱱᱤ ᱮ ᱵᱮᱨᱮᱫ ᱠᱮᱫᱟᱭ᱾ ᱡᱟᱨᱢᱤᱭᱟᱝ ᱯᱷᱤᱞᱤᱯᱥ ᱫᱚ ᱟᱵᱚ ᱠᱚ ᱞᱟᱹᱜᱤᱫ ᱢᱤᱫᱴᱟᱝ ᱯᱷᱟᱨᱢᱤᱝ ᱠᱚᱞᱚᱱᱤ ᱮ ᱵᱮᱨᱮᱫ ᱠᱮᱫᱟ᱾ ᱯᱷᱤᱞᱤᱯᱥ ᱥᱟᱦᱮᱵᱽ ᱫᱚ ᱢᱤᱫᱴᱟᱝ ᱨᱚᱱᱚᱲ ᱯᱩᱛᱷᱤ ᱮ ᱚᱞ ᱞᱮᱫᱟᱭ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ An Introduction to the Santal Language, ᱟᱨ ᱱᱚᱣᱟ ᱫᱚ 1852 ᱥᱟᱞᱮ ᱨᱮ ᱪᱷᱟᱯᱟ ᱥᱚᱫᱚᱨ ᱞᱮᱱᱟ᱾ ᱯᱷᱤᱞᱤᱯᱥ ᱥᱟᱦᱮᱵᱽ ᱫᱚ ᱢᱤᱫᱴᱤᱡ ᱨᱚᱱᱚᱲ ᱯᱩᱛᱷᱤ ᱚᱞ ᱞᱮᱫᱟᱭ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ An Introduction to the Santal Language, ᱱᱚᱣᱟ ᱫᱚ 1852 ᱥᱟᱞᱮ ᱨᱮ ᱪᱷᱟᱯᱟ ᱞᱮᱱᱟ᱾ ᱵᱟᱭᱵᱮᱞ ᱨᱮᱭᱟᱜ ᱛᱤᱱᱟᱹᱜ ᱜᱟᱱ ᱥᱮᱨᱮᱧ ᱦᱚᱸ ᱟᱹᱰᱤ ᱥᱚᱨᱮᱥ ᱜᱮᱭ ᱪᱷᱟᱯᱟ ᱥᱚᱫᱚᱨ ᱞᱮᱫᱟᱭ᱾ ᱟᱨ ᱵᱟᱭᱵᱮᱞ ᱨᱮᱭᱟᱜ ᱛᱤᱱᱟᱹᱜ ᱜᱟᱱ ᱥᱮᱨᱮᱧ ᱦᱚᱸ ᱟᱹᱰᱤ ᱥᱚᱨᱮᱥ ᱛᱮᱜᱮ ᱪᱷᱟᱯᱟ ᱥᱚᱫᱚᱨ ᱞᱮᱫᱟᱭ᱾ ᱢᱤᱫᱴᱟᱝ ᱨᱚᱱᱚᱲ ᱟᱨ ᱟᱹᱲᱟᱹ ᱵᱟᱸᱫᱤ ᱦᱚᱸ ᱟᱥᱲᱟ ᱞᱟᱹᱜᱤᱫ ᱮ ᱥᱟᱯᱲᱟᱣ ᱞᱮᱫᱟᱭ᱾ ᱟᱨ ᱢᱤᱫᱴᱟᱝ ᱨᱚᱱᱚᱲ ᱟᱨ ᱟᱹᱲᱟᱹ ᱵᱟᱸᱫᱤ ᱦᱚᱸ ᱟᱥᱲᱟ ᱞᱟᱹᱜᱤᱫ ᱮ ᱥᱟᱯᱲᱟᱣ ᱞᱮᱫ ᱛᱟᱦᱮᱸᱫ᱾ ᱯᱟᱞᱮ ᱠᱟᱹᱢᱤᱛᱮ ᱦᱚᱲᱢᱚ ᱛᱟᱞᱟᱨᱮ ᱛᱟᱭ ᱵᱟᱹᱲᱤᱡ ᱞᱮᱱᱟ ᱟᱨ ᱩᱱᱤ ᱫᱚ 1855 ᱥᱟᱞᱮ ᱨᱮ ᱟᱠᱚ ᱫᱤᱥᱚᱢ ᱱᱤᱭᱩ ᱤᱭᱚᱨᱠ ᱛᱮ ᱥᱮᱱ ᱞᱮᱱᱟᱭ᱾ ᱢᱮᱱᱫᱚ ᱤᱱᱟᱹᱜ ᱮ ᱠᱟᱹᱢᱤ ᱠᱟᱱ ᱛᱟᱦᱮᱱᱮ ᱱᱚᱣᱟ ᱢᱤᱥᱚᱱ ᱞᱟᱹᱜᱤᱫ ᱟᱨ ᱟᱵᱚ ᱞᱟᱹᱜᱤᱫ, ᱚᱱᱟ ᱪᱤᱠᱟᱹ ᱛᱟᱞᱟᱨᱮ ᱛᱟᱭ ᱦᱚᱲᱢᱚ ᱛᱟᱭ ᱵᱟᱹᱲᱤᱡ ᱞᱮᱱᱟ ᱟᱨ 1855 ᱥᱟᱞᱮ ᱨᱮ ᱱᱤᱭᱩ ᱤᱭᱚᱨᱠ ᱟᱠᱚ ᱫᱤᱥᱚᱢ ᱛᱮ ᱥᱮᱱ ᱞᱮᱱ ᱛᱟᱦᱮᱱ᱾ ᱫᱚᱲᱦᱟ ᱫᱚ 1865 ᱥᱟᱞᱮ ᱨᱮ ᱦᱮᱡ ᱟᱭ ᱟᱨ 1866 ᱥᱟᱞᱮ ᱠᱷᱚᱱ ᱫᱚ ᱢᱟᱪᱮᱫ ᱴᱨᱮᱱᱤᱝ ᱟᱥᱲᱟ ᱮ ᱮᱛᱚᱦᱚᱵ ᱞᱮᱫᱟᱭ᱾ ᱛᱟᱦᱞᱮ 1800, ᱫᱚᱦᱲᱟ ᱫᱚ ᱛᱤᱥᱮ ᱨᱩᱣᱟᱹᱲ ᱦᱮᱡ ᱮᱱᱟ? 1865, ᱢᱮᱱᱫᱚ 1865 ᱨᱮ ᱦᱮᱡ ᱟᱭ᱾ ᱟᱨ 1866, ᱢᱮᱱᱫᱚ 1866 ᱥᱟᱞᱮ ᱠᱷᱚᱱ ᱢᱟᱪᱮᱫ ᱴᱨᱮᱱᱤᱝ ᱮ ᱮᱛᱚᱦᱚᱵ ᱠᱮᱫᱟᱭ᱾ ᱚᱱᱠᱟᱛᱮ ᱵᱷᱟᱨᱚᱛ ᱨᱮᱭ ᱛᱟᱦᱮᱸ ᱞᱮᱱᱟᱭ 44 ᱵᱚᱪᱷᱚᱨ ᱥᱮ ᱥᱮᱨᱢᱟ, ᱢᱮᱱᱫᱚ 44 ᱤᱭᱟᱨᱥ᱾ ᱟᱨ 1879 ᱥᱟᱞᱮ ᱨᱮ ᱨᱩᱣᱟᱹᱲ ᱥᱮᱱ ᱞᱮᱱᱟᱭ, ᱢᱮᱱᱫᱚ 1879 ᱥᱟᱞᱮ ᱨᱮᱫᱚ ᱨᱩᱣᱟᱹᱲ ᱥᱮᱱ ᱞᱮᱱᱟᱭ᱾ ᱛᱟᱦᱞᱮ ᱵᱷᱟᱨᱚᱛ ᱛᱤᱥᱮ ᱦᱮᱡ ᱞᱮᱱᱟᱭ? ᱵᱷᱟᱨᱚᱛ ᱮ ᱦᱮᱡ ᱞᱮᱱᱟᱭ 1836 ᱥᱟᱞᱮ ᱨᱮ, ᱟᱨ 1879 ᱥᱟᱞᱮ ᱨᱮᱫᱚ ᱨᱩᱣᱟᱹᱲ ᱮᱱᱟᱭ᱾ ᱡᱟᱨᱢᱮᱱ ᱯᱷᱤᱞᱤᱯᱥ ᱥᱟᱦᱮᱵᱽ ᱫᱚ 9/12/1879 ᱥᱟᱞᱮ ᱨᱮ ᱦᱟᱱᱟ ᱯᱩᱨᱤ ᱞᱮᱱᱟᱭ, ᱢᱮᱱᱫᱚ 1879 ᱥᱟᱞᱮ, 9/12/1879 ᱥᱟᱞᱮ ᱨᱮᱫᱚ ᱦᱟᱱᱟ ᱯᱩᱨᱤ ᱞᱮᱱᱟᱭ, ᱢᱮᱱᱫᱚ ᱜᱚᱡ ᱞᱮᱱ ᱛᱟᱦᱮᱱ, ᱢᱮᱱᱫᱚ ᱵᱚᱸᱜᱟ ᱫᱤᱥᱚᱢ ᱞᱮᱱ ᱛᱟᱦᱮᱱ᱾ ᱟᱨ ᱟᱡ ᱮ ᱡᱟᱱᱟᱢ ᱞᱮᱱ ᱛᱟᱦᱮᱱ 5/1/1812 ᱥᱟᱞᱮ ᱨᱮ, ᱟᱨ ᱜᱚᱡ ᱞᱮᱱᱟᱭ 9/12/1879 ᱥᱟᱞᱮ ᱨᱮ᱾ ᱟᱨ ᱫᱮᱞᱟ ᱛᱟᱦᱞᱮ ᱱᱤᱛᱚᱜ ᱪᱮᱫ ᱪᱮᱫ ᱯᱚᱛᱚᱵ ᱠᱚᱭ ᱚᱞ ᱞᱮᱫ ᱛᱟᱦᱮᱱ? The Santals, Gospel of Matthew, Santal Gospel of John, An Introduction to the Santal Language, ᱡᱟᱦᱟᱸ ᱫᱚ ᱪᱷᱟᱯᱟ ᱞᱮᱱᱟ 1852 ᱥᱟᱞᱮ ᱨᱮ, ᱟᱨ ᱮ ᱥᱟᱱᱛᱟᱲ ᱯᱨᱟᱭᱢᱟᱨ, ᱱᱚᱜᱼᱚ ᱱᱚᱣᱟ ᱯᱚᱛᱚᱵ ᱠᱚᱭ ᱚᱞ ᱞᱮᱫᱟᱭ᱾ ᱛᱟᱦᱞᱮ ᱱᱚᱜᱼᱚᱭ ᱵᱚᱱ ᱧᱮᱞ ᱠᱮᱫ ᱜᱮᱭᱟ, ᱡᱟᱦᱟᱸ ᱦᱟᱸᱜ ᱡᱟᱨᱢᱮᱱ ᱯᱷᱤᱞᱤᱯᱥ ᱜᱚᱢᱠᱮᱭᱟᱜ ᱛᱮᱦᱮᱧ ᱵᱚᱱ ᱯᱟᱲᱦᱟᱣ ᱠᱮᱜᱼᱟ, ᱥᱮ ᱡᱟᱨᱢᱮᱱ ᱯᱷᱤᱞᱤᱯᱥ ᱥᱟᱦᱮᱵᱟᱜ ᱵᱚᱱ ᱯᱟᱲᱦᱟᱣ ᱠᱮᱜᱼᱟ᱾ ᱯᱩᱭᱞᱩ ᱢᱤᱥᱚᱱᱟᱨᱤ ᱢᱮᱱᱫᱚ ᱡᱟᱨᱢᱮᱱ ᱯᱷᱤᱞᱤᱯᱥ ᱥᱟᱦᱮᱵᱟᱜ ᱵᱚᱱ ᱯᱟᱲᱦᱟᱣ ᱠᱮᱜᱼᱟ᱾ ᱟᱨ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱫᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱫᱮᱞᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾